ᱥᱟᱱᱛᱟᱲ ᱫᱚ ᱢᱤᱫᱴᱮᱡ ᱫᱷᱚᱨᱚᱢ ᱜᱮ ᱠᱚ ᱢᱟᱱᱟᱣᱟ, ᱡᱩᱫᱤ ᱥᱟᱱᱛᱟᱲ ᱠᱟᱱ ᱠᱷᱟᱡ ᱜᱮ᱾ ᱚᱱᱟ ᱫᱚ ᱢᱤᱫᱴᱮᱡ ᱠᱟᱱ ᱜᱮᱭᱟ ᱥᱟᱨᱱᱟ᱾ ᱵᱤᱫᱩ ᱪᱟᱸᱫᱟᱱ ᱫᱚ ᱚᱠᱚᱭ ᱠᱤᱱ ᱦᱩᱭᱩᱜ ᱠᱟᱱᱟ ᱢᱮᱱᱠᱷᱟᱱ ᱫᱚ ᱟᱵᱚᱣᱟᱜ ᱚᱞ ᱟᱹᱠᱤᱞ ᱵᱚᱸᱜᱟ᱾ ᱥᱟᱨᱱᱟ ᱫᱷᱚᱨᱚᱢ ᱵᱷᱤᱛᱨᱤ ᱨᱮᱱᱟᱜ ᱢᱤᱫᱴᱮᱡ ᱵᱤᱫᱩ ᱪᱟᱸᱫᱟᱱ ᱢᱤᱫᱴᱮᱡ ᱯᱩᱡᱟᱹ ᱦᱩᱭᱩᱜ ᱠᱟᱱᱟ ᱱᱚᱣᱟ᱾ ᱫᱷᱚᱨᱚᱢ ᱵᱟᱹᱜᱤ ᱠᱟᱛᱮ ᱮᱴᱟᱜ ᱦᱚᱲ ᱴᱷᱮᱱ ᱯᱮ ᱪᱟᱞᱟᱣ ᱵᱟᱲᱟᱣ ᱟᱠᱟᱱ, ᱚᱠᱚᱭ ᱠᱚ ᱪᱟᱞᱟᱣ ᱵᱟᱲᱟᱣ ᱟᱠᱟᱱ ᱚᱱᱠᱟ ᱟᱵᱚᱨᱮᱱ ᱥᱟᱱᱛᱟᱲ ᱵᱚᱭᱦᱟ ᱠᱚ, ᱩᱱᱠᱩ ᱞᱟᱹᱜᱤᱫ ᱛᱮ ᱤᱧᱟᱹᱜ ᱢᱤᱫᱴᱮᱡ ᱥᱟᱸᱫᱮᱥ ᱪᱮᱫ ᱠᱟᱱᱟ ᱢᱮᱱᱠᱷᱟᱱ ᱫᱚ, ᱡᱩᱫᱤ ᱟᱯᱱᱟᱨ ᱨᱮᱱ ᱜᱚᱜᱚ ᱵᱟᱵᱟ ᱵᱟᱹᱜᱤ ᱠᱟᱛᱮ ᱮᱴᱟᱜ ᱦᱚᱲ ᱨᱮᱱ ᱜᱚᱜᱚ ᱵᱟᱵᱟ ᱟᱯᱱᱟᱨ ᱞᱮᱠᱷᱟᱡ, ᱟᱢ ᱛᱤᱱᱟᱹᱜ ᱫᱤᱱᱮᱢ ᱢᱚᱡᱮᱭᱟ, ᱤᱱᱟᱹᱜ ᱫᱤᱱ ᱢᱚᱛᱚ ᱟᱢᱮ ᱢᱚᱡᱽ ᱢᱮᱭᱟ᱾ ᱚᱱᱟ ᱞᱟᱹᱜᱤᱫ ᱛᱮ ᱦᱤᱡᱩᱜ ᱦᱩᱭᱩᱜᱼᱟ ᱢᱮᱱᱛᱮ ᱤᱧᱟᱹᱜ ᱫᱚ ᱢᱤᱫᱴᱮᱡ ᱥᱟᱸᱫᱮᱥ᱾ ᱛᱚᱵᱮ ᱡᱟᱦᱟᱸ ᱵᱤᱫᱩ ᱪᱟᱸᱫᱟᱱ ᱵᱚᱸᱜᱟ ᱵᱩᱨᱩ ᱦᱩᱭᱩᱜ ᱠᱟᱱᱟ ᱥᱮ ᱧᱮᱞᱚᱜ ᱠᱟᱱᱟ, ᱱᱚᱣᱟ ᱫᱚ ᱠᱟᱱᱟ ᱱᱮᱯᱟᱞ ᱫᱤᱥᱚᱢ ᱨᱮ ᱡᱷᱟᱯᱟ ᱡᱮᱞᱟ ᱡᱷᱟᱨᱱᱟ ᱴᱚᱞᱟ ᱟᱛᱳ ᱨᱮ᱾ ᱛᱚᱵᱮ ᱱᱮᱯᱟᱞ ᱫᱤᱥᱚᱢ ᱨᱮ ᱧᱮᱞᱚᱜ ᱠᱟᱱᱟ ᱟᱹᱰᱤ ᱨᱟᱹᱥᱠᱟᱹ ᱟᱛᱮ ᱠᱚ ᱢᱟᱱᱟᱣ ᱵᱟᱛᱟᱣ ᱮᱫᱟ, ᱮᱱᱮᱡ ᱥᱮᱨᱮᱧ ᱨᱩ ᱨᱟᱦᱟ ᱟᱛᱮ ᱠᱚ ᱢᱟᱱᱟᱣ ᱵᱟᱛᱟᱣ ᱮᱫᱟ᱾ ᱛᱚᱵᱮ ᱱᱚᱣᱟ ᱨᱮᱭᱟᱜ ᱡᱚᱥ ᱫᱚ ᱪᱮᱫ ᱠᱟᱱᱟ, ᱱᱚᱣᱟ ᱵᱚ ᱵᱟᱰᱟᱭ ᱧᱟᱢᱟ ᱱᱚᱰᱮᱱ ᱠᱚ ᱵᱚᱸᱜᱟ ᱵᱩᱨᱩ ᱦᱚᱲ ᱴᱷᱮᱱ ᱜᱮ᱾ ᱵᱤᱫᱩ ᱪᱟᱸᱫᱟᱱ ᱠᱤᱱ ᱚᱠᱚᱭ ᱠᱟᱱᱟ ᱟᱨ ᱚᱠᱟ ᱞᱮᱠᱟ ᱨᱮᱠᱤᱱ ᱥᱮᱴᱮᱨ ᱠᱟᱱᱟ, ᱫᱚᱥᱟᱨ ᱯᱟᱨᱴ ᱵᱷᱤᱰᱤᱭᱳ ᱨᱮ ᱱᱚᱣᱟ ᱵᱚᱱ ᱵᱟᱰᱟᱭᱟ᱾ ᱡᱟᱦᱟᱸᱭ ᱠᱚ ᱱᱚᱣᱟ ᱥᱟᱨ ᱥᱟᱹᱜᱩᱱ ᱢᱤᱰᱤᱭᱟ ᱪᱮᱱᱮᱞ ᱵᱟᱯᱮ ᱥᱟᱵᱥᱠᱨᱟᱭᱤᱵ ᱠᱟᱜᱼᱟ, ᱥᱟᱵᱥᱠᱨᱟᱭᱤᱵ ᱛᱟᱵᱚᱱ ᱯᱮ, ᱛᱟᱠᱤ ᱱᱚᱣᱟ ᱪᱮᱱᱮᱞ ᱨᱮ ᱵᱷᱤᱰᱤᱭᱳ ᱟᱯᱞᱳᱰ ᱥᱟᱶᱛᱮ ᱟᱯᱮ ᱴᱷᱮᱱ ᱥᱮᱴᱮᱨᱚᱜᱼᱟ᱾ ᱡᱚᱦᱟᱨ ᱜᱮ, ᱱᱚᱣᱟ ᱥᱟᱨ ᱥᱟᱹᱜᱩᱱ ᱢᱤᱰᱤᱭᱟ ᱨᱮ ᱟᱛᱟᱝ ᱫᱟᱨᱟᱢ᱾ ᱯᱩᱭᱞᱩ ᱨᱮ ᱟᱢᱟᱜ ᱧᱩᱛᱩᱢ ᱞᱟᱹᱭ ᱛᱟᱢ, ᱤᱱᱟᱹ ᱛᱟᱭᱚᱢ ᱱᱚᱰᱮ ᱟᱯᱮ ᱚᱠᱟ ᱞᱮᱠᱟ ᱨᱮ ᱱᱚᱰᱮ ᱯᱮ ᱵᱚᱸᱜᱟ ᱵᱩᱨᱩᱭᱮᱫᱟ, ᱱᱚᱣᱟ ᱵᱤᱫᱩ ᱪᱟᱸᱫᱟᱱ ᱵᱚᱸᱜᱟ ᱛᱤᱥ ᱠᱷᱚᱱ ᱯᱮ ᱵᱚᱸᱜᱟ ᱵᱩᱨᱩᱭᱮᱫᱟ, ᱱᱚᱣᱟ ᱜᱮ ᱯᱩᱥᱴᱟᱹᱣ ᱥᱟᱺᱦᱤᱡ ᱞᱟᱹᱭ ᱟᱸᱡᱚᱢ ᱟᱵᱚᱱ ᱢᱮ ᱱᱚᱣᱟ ᱫᱤᱥᱚᱢ ᱦᱚᱲ ᱛᱟᱞᱟᱨᱮ᱾ ᱟᱪᱪᱷᱟ, ᱴᱷᱤᱠ ᱜᱮᱭᱟ, ᱡᱚᱦᱟᱨ ᱜᱮ᱾ ᱤᱧ ᱥᱩᱨᱮᱥ ᱥᱚᱨᱮᱱ, ᱤᱧ ᱱᱮᱯᱟᱞ ᱠᱷᱚᱱ, ᱩᱨᱞᱟᱵᱟᱲᱤ ᱟᱲᱠᱟᱫᱟᱢ ᱜᱷᱩᱴᱩ ᱢᱚᱨᱚᱝ ᱠᱷᱚᱱ ᱤᱧᱟᱹᱜ ᱟᱹᱛᱩ ᱧᱩᱛᱩᱢ ᱫᱚ ᱦᱩᱭᱩᱜ ᱠᱟᱱᱟ᱾ ᱟᱫᱚ ᱛᱤᱦᱤᱧ ᱫᱚ ᱱᱚᱰᱮ ᱵᱤᱫᱩ ᱪᱟᱸᱫᱟᱱ ᱯᱩᱡᱟᱹ ᱨᱮ ᱟᱞᱮ ᱞᱮ ᱦᱮᱡ ᱠᱟᱱᱟ᱾ ᱦᱮᱸ, ᱱᱚᱣᱟ ᱫᱚ ᱡᱷᱟᱯᱟ ᱨᱮ ᱦᱩᱭᱩᱜ ᱠᱟᱱᱟ ᱱᱤᱛᱚᱜ ᱫᱚ, ᱱᱮᱯᱟᱞ ᱨᱮᱱᱟᱜ ᱡᱷᱟᱯᱟ ᱨᱮ᱾ ᱥᱳ, ᱟᱞᱮ ᱱᱚᱣᱟ ᱥᱮ ᱫᱷᱚᱨᱢᱚ ᱥᱮ ᱢᱤᱫᱴᱮᱡ ᱟᱵᱚ ᱦᱚᱲᱟᱜ ᱞᱟᱭᱼᱞᱟᱠᱪᱟᱨ ᱟᱹᱨᱤᱪᱟᱹᱞᱤ, ᱱᱚᱣᱟ ᱫᱚ ᱟᱞᱮ, ᱤᱧ ᱧᱮᱞ ᱠᱟᱜ ᱥᱮ ᱤᱧ ᱮᱦᱚᱵ ᱠᱟᱱ ᱠᱷᱚᱡ ᱫᱚ, ᱟᱞᱮ ᱫᱚ 72 ᱥᱟᱞ, ᱦᱮᱸ, 72 ᱥᱟᱞ ᱢᱟᱜᱽ 19 ᱜᱚᱛᱮ ᱠᱷᱚᱡ ᱡᱟᱦᱮᱨ ᱫᱩᱲᱩᱵ ᱞᱮ ᱮᱦᱚᱵ ᱠᱟᱱᱟ ᱞᱮ ᱱᱮᱯᱟᱞ ᱠᱷᱚᱡ ᱫᱚ, ᱦᱮᱸ᱾ ᱚᱸᱰᱮ ᱠᱷᱚᱡ ᱞᱮ ᱮᱦᱚᱵ ᱠᱟᱱᱟ᱾ ᱟᱫᱚ ᱱᱚᱣᱟ ᱫᱚ ᱟᱵᱚᱣᱟᱜ ᱟᱹᱨᱤᱪᱟᱹᱞᱤ ᱥᱮ ᱟᱵᱚᱣᱟᱜ ᱵᱚᱸᱜᱟ ᱵᱩᱨᱩ᱾ ᱟᱨ ᱵᱤᱫᱩ ᱪᱟᱸᱫᱟᱱ ᱫᱚ ᱚᱠᱚᱭ ᱠᱤᱱ ᱦᱩᱭᱩᱜ ᱠᱟᱱᱟ ᱢᱮᱱᱠᱷᱟᱱ ᱫᱚ ᱟᱵᱚᱣᱟᱜ ᱚᱞ ᱟᱹᱠᱤᱞ ᱵᱚᱸᱜᱟ, ᱦᱮᱸ᱾ ᱩᱱᱠᱤᱱᱟᱜ ᱛᱤᱦᱤᱧ ᱱᱚᱰᱮ, ᱦᱚᱞᱟ ᱞᱮ ᱫᱟᱜ ᱞᱮ ᱞᱩ ᱟᱹᱜᱩ ᱠᱮᱫᱟ, ᱟᱨ ᱛᱤᱦᱤᱧ ᱫᱚ ᱱᱚᱰᱮ ᱛᱤᱦᱤᱧ ᱫᱟᱜ ᱞᱮ, ᱚᱱᱟ ᱞᱩ ᱟᱹᱜᱩ ᱫᱟᱜ ᱞᱮ ᱦᱤᱨᱤᱡ ᱮᱫᱟ ᱩᱱᱠᱤᱱ ᱧᱩᱛᱩᱢ ᱛᱮ, ᱥᱮ ᱟᱞᱮ ᱦᱚᱸ ᱵᱩᱫᱽᱫᱷᱤ ᱜᱮᱭᱟᱱ ᱮᱢᱟᱣ ᱞᱮᱯᱮ, ᱦᱮᱸ, ᱟᱨ ᱥᱮ ᱟᱞᱮ ᱦᱚᱸ ᱢᱤᱫᱴᱮᱡ ᱚᱞ ᱟᱹᱠᱤᱞ ᱮᱢᱟᱣ ᱞᱮᱯᱮ, ᱟᱞᱮᱭᱟᱜ ᱦᱚᱸ ᱥᱳᱪ ᱞᱟᱹᱴᱩᱜ ᱛᱟᱞᱮ ᱢᱟ, ᱵᱩᱫᱽᱫᱷᱤ ᱰᱷᱮᱨᱚᱜ ᱛᱟᱞᱮ ᱢᱟ, ᱥᱮ ᱱᱚᱝᱠᱟᱱ ᱱᱚᱝᱠᱟᱱ ᱟᱞᱮ ᱦᱚᱸ ᱢᱤᱫᱴᱮᱡ ᱟᱞᱮᱨᱮᱱ ᱚᱞ ᱨᱮᱱ ᱵᱚᱸᱜᱟ ᱵᱩᱨᱩ ᱥᱚᱸᱜᱮ ᱞᱮ ᱱᱮᱦᱚᱨ ᱡᱚᱦᱟᱨ ᱡᱚᱝ ᱠᱟᱱᱟ᱾ ᱟᱫᱚ ᱱᱚᱣᱟ ᱫᱚ ᱟᱞᱮ ᱢᱤᱫᱴᱮᱡ ᱥᱟᱨᱱᱟ ᱫᱷᱚᱨᱚᱢ, ᱟᱞᱮ ᱫᱚ ᱫᱷᱚᱨᱚᱢ ᱫᱚ ᱥᱟᱨᱱᱟ ᱫᱷᱚᱨᱚᱢ ᱠᱟᱱᱟ᱾ ᱪᱮᱫᱟᱜ ᱥᱮ ᱟᱵᱚ ᱟᱹᱜᱤᱞ ᱦᱟᱯᱲᱟᱢ ᱠᱷᱚᱱ ᱟᱫᱚ ᱱᱚᱣᱟ ᱟᱵᱚᱣᱟᱜ ᱡᱟᱦᱮᱨ ᱛᱷᱟᱱ ᱢᱟᱺᱡᱷᱤ ᱛᱷᱟᱱ ᱠᱚ ᱯᱩᱡᱟᱹ ᱟᱹᱜᱩ ᱠᱟᱜᱼᱟ᱾ ᱟᱫᱚ ᱟᱞᱮ ᱡᱟᱦᱮᱨ ᱛᱷᱟᱱ ᱢᱟᱺᱡᱷᱤ ᱛᱷᱟᱱ ᱨᱮ ᱱᱚᱰᱮ ᱛᱤᱦᱤᱧ ᱱᱚᱣᱟ ᱟᱲᱮ ᱟᱵᱚᱣᱟᱜ ᱡᱟᱦᱮᱨ ᱛᱷᱟᱱ ᱢᱟᱺᱡᱷᱤ ᱛᱷᱟᱱ ᱯᱮ ᱧᱮᱞ ᱫᱟᱲᱮᱭᱟᱜᱼᱟ, ᱦᱮᱸ, ᱚᱱᱟ ᱤᱭᱩᱴᱩᱵᱽ ᱨᱮᱯᱮ ᱧᱮᱞ ᱫᱟᱲᱮᱭᱟᱜᱼᱟ᱾ ᱥᱮ ᱛᱤᱦᱤᱧ ᱱᱚᱰᱮ ᱚᱠᱟᱴᱟᱜ ᱯᱩᱡᱟᱹ ᱦᱩᱭᱩᱜ ᱠᱟᱱᱟ, ᱚᱱᱟ ᱫᱚ ᱟᱞᱮᱭᱟᱜ ᱡᱟᱦᱮᱨ ᱫᱩᱲᱩᱵ ᱢᱟᱺᱡᱷᱤ ᱫᱩᱲᱩᱵ ᱵᱷᱤᱛᱨᱤ ᱠᱷᱚᱱ ᱚᱠᱟ ᱥᱟᱨᱱᱟ ᱫᱷᱚᱨᱚᱢ ᱵᱷᱤᱛᱨᱤ ᱨᱮᱱᱟᱜ ᱢᱤᱫᱴᱮᱡ ᱵᱤᱫᱩ ᱪᱟᱸᱫᱟᱱ ᱢᱤᱫᱴᱮᱡ ᱯᱩᱡᱟᱹ ᱦᱩᱭᱩᱜ ᱠᱟᱱᱟ ᱱᱚᱰᱮ ᱫᱚ ᱱᱮᱯᱟᱞ ᱨᱮ᱾ ᱱᱚᱣᱟ ᱵᱤᱫᱩ ᱪᱟᱸᱫᱟᱱ ᱯᱮ ᱯᱩᱡᱟᱹᱭᱮᱫ ᱠᱟᱱ, ᱱᱚᱣᱟ ᱫᱚ ᱛᱤᱱᱟᱹᱜ ᱥᱮᱨᱢᱟ ᱠᱷᱚᱱ ᱯᱮ ᱯᱩᱡᱟᱹ ᱟᱹᱜᱩᱭᱮᱫᱟ ᱱᱚᱰᱮ? ᱤᱧ ᱮᱦᱚᱵ ᱠᱟᱱ ᱠᱷᱚᱡ ᱥᱮ ᱤᱧ ᱧᱮᱞ ᱟᱹᱜᱩ ᱠᱟᱜ ᱥᱮ ᱱᱮᱯᱟᱞ ᱨᱮ ᱮᱦᱚᱵ ᱠᱟᱱ ᱠᱷᱚᱡ ᱫᱚ 2072 ᱥᱟᱞ ᱠᱚ ᱢᱮᱛᱟᱜ ᱠᱟᱱᱟ, ᱱᱤᱛᱚᱜ ᱫᱚ 80 ᱠᱟᱱᱟ᱾ 2072 ᱥᱟᱞ ᱢᱟᱜᱽ 19 ᱠᱚᱛᱮ ᱠᱷᱚᱡ ᱞᱮ ᱮᱦᱚᱵ ᱠᱟᱱᱟ ᱱᱚᱰᱮ ᱫᱚ ᱟᱞᱮ᱾ ᱱᱚᱰᱮ ᱦᱟᱸᱜ ᱟᱢᱟᱜ ᱩᱢᱮᱨ ᱫᱚ ᱛᱤᱱᱟᱹᱜ ᱜᱟᱱ ᱦᱩᱭᱩᱜ ᱠᱟᱱᱟ ᱱᱤᱛᱚᱜ? ᱤᱧᱟᱹᱜ ᱩᱢᱮᱨ ᱫᱚ ᱦᱩᱭᱩᱜ ᱠᱟᱱᱟ ᱱᱤᱛᱚᱜ 23 ᱥᱟᱞ ᱤᱧ ᱦᱩᱭᱱᱟ ᱱᱤᱛᱚᱜ᱾ ᱛᱚ ᱦᱳᱭ, ᱛᱤᱦᱤᱧ ᱫᱷᱟᱹᱨᱤᱡ ᱢᱚᱡᱽ ᱱᱟᱯᱟᱭ ᱜᱮ ᱢᱮᱱᱟᱜ ᱵᱟᱲᱟ ᱞᱮᱭᱟ᱾ ᱱᱚᱰᱮᱢ ᱧᱮᱞ ᱟᱹᱜᱩᱭᱮᱫᱟ, ᱱᱚᱰᱮ ᱟᱵᱚ ᱥᱟᱱᱛᱟᱲ ᱦᱚᱲ ᱜᱚᱴᱟ ᱵᱷᱟᱨᱚᱛ ᱫᱤᱥᱚᱢ, ᱟᱹᱰᱤ ᱵᱷᱟᱨᱚᱛ ᱠᱷᱚᱱ ᱦᱮᱡ ᱟᱠᱟᱱᱟ᱾ ᱮᱠᱫᱚᱢ, ᱮᱠᱫᱚᱢ᱾ ᱟᱫᱚ ᱚᱸᱰᱮᱧ ᱧᱮᱞ ᱠᱟᱜ ᱠᱚᱣᱟ ᱟᱞᱮ ᱥᱮᱫ ᱟᱹᱰᱤ ᱨᱚᱠᱚᱢ, ᱟᱭᱢᱟ ᱨᱚᱠᱚᱢ ᱫᱷᱚᱨᱚᱢ ᱨᱮᱠᱚ ᱦᱟᱱᱛᱮ ᱱᱟᱛᱮ ᱠᱚ ᱪᱷᱤᱛᱤᱨ ᱵᱤᱛᱤᱨ ᱠᱟᱱᱟ ᱟᱵᱚ ᱥᱟᱱᱛᱟᱲ ᱠᱚ᱾ ᱦᱮᱸ᱾ ᱟᱫᱚ ᱱᱚᱰᱮ ᱪᱮᱫ ᱞᱮᱠᱟ ᱦᱮᱱᱟᱜ ᱠᱚᱣᱟ ᱱᱚᱰᱮ ᱠᱚ ᱥᱟᱱᱛᱟᱲ ᱠᱚ ᱱᱚᱣᱟ ᱜᱮ? ᱱᱚᱝᱠᱟ ᱠᱟᱱᱟ, ᱫᱷᱚᱨᱚᱢ ᱢᱟᱱᱮ ᱟᱵᱚ ᱢᱤᱫᱴᱮᱡ ᱡᱩᱢᱤᱫ ᱴᱷᱟᱶ ᱠᱟᱱᱟ᱾ ᱟᱫᱚ ᱱᱚᱣᱟ ᱡᱩᱢᱤᱫ ᱴᱷᱟᱶ ᱫᱚ ᱢᱤᱫᱴᱮᱡ ᱦᱟᱹᱴᱤᱧ ᱮᱱᱟ ᱜᱮᱭᱟ, ᱦᱟᱹᱴᱤᱧ ᱮᱱᱟ᱾ ᱚᱠᱚᱭ ᱚᱠᱟ ᱥᱮᱫ ᱪᱚ, ᱚᱠᱚᱭ ᱠᱷᱨᱤᱥᱴᱟᱱ ᱨᱮ, ᱚᱠᱚᱭ ᱦᱤᱱᱫᱩ ᱨᱮ, ᱚᱠᱚᱭ ᱚᱞᱚᱜ ᱠᱟᱱᱟ᱾ ᱛᱚ ᱟᱵᱚ ᱦᱚᱲ ᱫᱚ ᱡᱩᱫᱤ ᱦᱚᱲ ᱠᱟᱱ ᱠᱷᱟᱡ ᱦᱚᱲ ᱨᱮᱜᱮ ᱡᱟᱱᱟᱢ ᱠᱟᱱᱟ᱾ ᱫᱷᱚᱨ ᱡᱩᱫᱤ ᱩᱱᱤ ᱠᱷᱨᱤᱥᱴᱟᱱ ᱛᱟᱦᱮᱱ ᱠᱷᱟᱡ ᱫᱚ ᱠᱷᱨᱤᱥᱴᱟᱱ ᱥᱚᱢᱟᱡᱽ ᱨᱮᱜᱮ ᱡᱟᱱᱟᱢ ᱠᱚᱜᱼᱟᱭ, ᱠᱷᱨᱤᱥᱴᱟᱱ ᱚᱲᱟᱜ ᱨᱮᱜᱮ ᱡᱟᱱᱟᱢ ᱠᱚᱜᱼᱟᱭ᱾ ᱡᱩᱫᱤ ᱦᱚᱲ ᱨᱮ ᱡᱟᱱᱟᱢ ᱴᱷᱤᱠ ᱮᱱ ᱠᱷᱟᱡ ᱫᱚ ᱩᱱᱤ ᱫᱚ ᱦᱚᱲ ᱨᱮᱜᱮ ᱦᱩᱭᱩᱜᱼᱟᱭ᱾ ᱚᱱᱟᱛᱮ ᱟᱞᱮᱭᱟᱜ ᱦᱚᱸ ᱚᱸᱰᱮ ᱫᱚ ᱰᱷᱮᱨ ᱞᱮᱠᱟ ᱫᱚᱠᱚ ᱦᱟᱹᱴᱤᱧ ᱵᱟᱲᱟᱣ ᱠᱟᱱᱟ ᱚᱱᱠᱟᱱ ᱫᱷᱚᱨᱢᱚ ᱧᱩᱛᱩᱢ ᱛᱮ᱾ ᱦᱤᱱᱫᱩ ᱟᱨ ᱠᱷᱨᱤᱥᱴᱟᱱ ᱠᱚ ᱢᱮᱛᱟ ᱠᱚ ᱠᱟᱱᱟ᱾ ᱚᱱᱠᱟᱱ ᱴᱷᱟᱶ ᱨᱮ ᱢᱚᱫᱽᱫᱷᱮ ᱠᱚ ᱦᱟᱹᱴᱤᱧ ᱠᱟᱱᱟ ᱟᱨ ᱚᱱᱠᱟ ᱰᱷᱮᱨ ᱦᱟᱹᱴᱤᱧ ᱠᱚᱫᱚ ᱵᱟᱹᱱᱩᱜ ᱠᱚᱣᱟ, ᱚᱱᱠᱟ ᱦᱟᱹᱴᱤᱧ ᱢᱮᱱᱟᱜ ᱠᱚᱣᱟ᱾ ᱟᱨ ᱱᱚᱰᱮ ᱦᱟᱸᱜ ᱪᱮᱫ ᱠᱚ ᱫᱷᱚᱨᱚᱢ ᱠᱚ ᱢᱟᱱᱟᱣᱟ ᱟᱵᱚ ᱥᱟᱱᱛᱟᱲ ᱦᱚᱲ? ᱥᱟᱱᱛᱟᱲ ᱫᱚ ᱢᱤᱫᱴᱮᱡ ᱫᱷᱚᱨᱚᱢ ᱜᱮᱠᱚ ᱢᱟᱱᱟᱣᱟ᱾ ᱡᱩᱫᱤ ᱥᱟᱱᱛᱟᱲ ᱠᱟᱱ ᱠᱷᱟᱡ ᱫᱚᱭ, ᱚᱱᱟ ᱫᱚ ᱢᱤᱫᱴᱮᱡ ᱠᱟᱱ ᱜᱮᱭᱟ ᱥᱟᱨᱱᱟ ᱫᱷᱚᱨᱚᱢ᱾ ᱡᱩᱫᱤ ᱥᱟᱱᱛᱟᱲ ᱠᱟᱱ ᱠᱷᱟᱡ ᱢᱤᱫᱴᱮᱡ ᱢᱚᱛᱚ ᱫᱷᱚᱨᱚᱢᱮ ᱢᱟᱱᱟᱣᱟ, ᱚᱱᱟ ᱠᱟᱱᱟ ᱥᱟᱨᱱᱟ ᱫᱷᱚᱨᱚᱢ᱾ ᱵᱟᱝ, ᱱᱚᱰᱮ ᱟᱞᱮ ᱡᱟᱦᱟᱸ ᱤᱱᱰᱤᱭᱟ ᱨᱮᱧ ᱧᱮᱞ ᱟᱠᱟᱫ ᱠᱚᱣᱟ, ᱡᱟᱦᱟᱸ ᱟᱭᱢᱟ ᱨᱚᱠᱚᱢ ᱥᱟᱱᱛᱟᱲ ᱠᱟᱱ ᱜᱮᱭᱟ ᱠᱚ ᱥᱟᱱᱛᱟᱲ ᱫᱚ, ᱢᱮᱱᱠᱷᱟᱱ ᱟᱭᱢᱟ ᱨᱚᱠᱚᱢ ᱫᱷᱚᱨᱚᱢ ᱨᱮᱠᱚ ᱦᱟᱱᱛᱮ ᱱᱟᱛᱮ ᱟᱠᱟᱱᱟ᱾ ᱱᱚᱰᱮ ᱚᱱᱟ ᱚᱱᱠᱟ ᱵᱟᱰᱟᱭ ᱛᱮ ᱪᱮᱫ ᱠᱚ ᱫᱷᱚᱨᱚᱢ ᱠᱚ ᱢᱟᱱᱟᱣ ᱮᱫᱟ ᱟᱵᱚ ᱥᱟᱱᱛᱟᱲ ᱦᱚᱲ? ᱱᱚᱝᱠᱟ ᱤᱱᱰᱤᱭᱟ ᱨᱮᱫᱚ ᱪᱮᱫ ᱞᱮᱠᱟ ᱦᱩᱭᱩᱜᱼᱟ ᱚᱱᱟ ᱫᱚ ᱵᱟᱹᱧ ᱞᱟᱹᱭ ᱫᱟᱲᱮᱭᱟᱜᱼᱟ᱾ ᱦᱟᱝ, ᱤᱧ ᱫᱚ ᱱᱮᱯᱟᱞ ᱨᱮᱱ ᱠᱟᱹᱱᱟᱹᱧ, ᱤᱱᱰᱤᱭᱟ ᱦᱚᱸ ᱵᱟᱹᱧ ᱫᱟᱬᱟ ᱟᱠᱟᱫᱼᱟ᱾ ᱡᱩᱫᱤ ᱥᱟᱱᱛᱟᱲᱮᱢ ᱦᱩᱭ ᱥᱟᱹᱛ ᱮᱱ ᱠᱷᱟᱡ ᱫᱚ, ᱡᱩᱫᱤ ᱫᱷᱚᱨᱚᱢ ᱜᱮᱢ ᱯᱚᱨᱵᱚᱨᱛᱚᱱ ᱞᱮᱱ ᱠᱷᱟᱡ ᱫᱚ ᱥᱟᱱᱛᱟᱲ ᱨᱮ ᱚᱠᱟᱨᱮᱢ ᱦᱩᱭᱱᱟ? ᱥᱟᱱᱛᱟᱲ ᱢᱟ ᱵᱟᱢ ᱦᱩᱭᱱᱟ᱾ ᱫᱷᱚᱨᱚ ᱪᱮᱫᱟᱜ ᱫᱷᱚᱨᱚᱢ ᱯᱚᱨᱤᱵᱚᱨᱛᱚᱱ ᱛᱚᱨᱟ ᱟᱢᱟᱜ ᱞᱟᱹᱭ ᱞᱟᱠᱪᱟᱨ, ᱡᱟᱱᱟᱢ ᱠᱷᱚᱱ ᱜᱩᱡᱩᱜ ᱫᱷᱟᱹᱨᱤᱡ ᱡᱚᱛᱚ ᱨᱤᱛᱤ ᱨᱮᱣᱟᱡᱽ ᱵᱚᱫᱚᱞᱚᱜ ᱠᱟᱱᱟ ᱫᱷᱚᱨ᱾ ᱢᱮᱱᱠᱷᱟᱱ ᱫᱚ ᱡᱩᱫᱤ ᱥᱟᱱᱛᱟᱲᱮᱢ ᱦᱩᱭᱩᱜ ᱠᱟᱱ ᱠᱷᱟᱡ ᱫᱚ ᱥᱟᱨᱱᱟ ᱫᱷᱚᱨᱚᱢ ᱜᱮ ᱥᱟᱱᱛᱟᱲᱮᱢ ᱦᱩᱭᱩᱜᱼᱟ᱾ ᱮᱴᱟᱜ ᱡᱟᱹᱛᱤ ᱠᱷᱚᱡ ᱫᱚ ᱥᱟᱱᱛᱟᱲ ᱫᱚ, ᱥᱮ ᱮᱴᱟᱜ ᱫᱷᱚᱨᱚᱢ ᱠᱷᱚᱡ ᱫᱚ ᱥᱟᱱᱛᱟᱲ ᱫᱚ ᱵᱟᱢ ᱦᱩᱭ ᱫᱟᱲᱮᱭᱟᱜᱼᱟ᱾ ᱵᱟᱠᱷᱟᱡ ᱫᱚ ᱚᱱᱟ ᱪᱮᱫ ᱞᱮᱠᱟ ᱦᱩᱭᱩᱜᱼᱟ, ᱵᱚᱞᱮ ᱠᱚᱯᱤ ᱠᱮᱴ ᱞᱮᱠᱟ ᱜᱮᱭᱟ, ᱵᱟᱦᱟᱱᱟ ᱞᱮᱠᱟ ᱦᱩᱭᱱᱟ ᱚᱱᱟ ᱫᱚ᱾ ᱚᱱᱮ ᱚᱱᱠᱟ ᱠᱟᱱᱟ᱾ ᱱᱚᱣᱟ ᱠᱟᱛᱷᱟ ᱫᱚ ᱤᱱᱟᱹᱜᱤᱧ ᱨᱚᱲᱟ ᱥᱮ, ᱡᱩᱫᱤᱢ ᱥᱟᱱᱛᱟᱲᱮᱢ ᱦᱩᱭᱩᱜ ᱠᱟᱱ ᱠᱷᱟᱡ ᱫᱚ ᱢᱤᱫᱴᱮᱡ ᱫᱷᱚᱨᱚᱢ ᱨᱮᱜᱮ ᱥᱟᱱᱛᱟᱲᱮᱢ ᱛᱟᱦᱮᱱᱟ, ᱚᱱᱟ ᱫᱚ ᱠᱟᱱᱟ ᱥᱟᱨᱱᱟ ᱫᱷᱚᱨᱚᱢ᱾ ᱵᱤᱫᱩ ᱪᱟᱸᱫᱟᱱ ᱡᱮ, ᱟᱫᱚ ᱱᱚᱣᱟ ᱫᱚ ᱪᱮᱫ ᱴᱟᱨᱜᱮᱴ? ᱢᱟᱱᱮ ᱪᱮᱫᱟᱜ? ᱵᱤᱫᱩ ᱪᱟᱸᱫᱟᱱ ᱪᱮᱫᱟᱜ ᱯᱩᱡᱟᱹᱜ ᱠᱟᱱᱟ ᱢᱮᱱᱠᱷᱟᱱ ᱫᱚ, ᱵᱤᱫᱩ ᱪᱟᱸᱫᱟᱱ ᱫᱚ ᱚᱞ ᱟᱹᱠᱤᱞ ᱨᱮᱱ ᱵᱚᱸᱜᱟ ᱵᱩᱨᱩ ᱠᱟᱱᱟ ᱠᱤᱱ᱾ ᱚᱞ ᱨᱮᱱ, ᱚᱠᱟ ᱫᱚ ᱚᱞ ᱪᱤᱠᱤ ᱠᱚ ᱢᱮᱛᱟᱜ ᱠᱟᱱᱟ, ᱤᱱᱰᱤᱭᱟ ᱨᱮᱦᱚᱸ ᱯᱮ ᱵᱟᱲᱟᱭ ᱜᱮᱭᱟ ᱡᱟᱹᱱᱤᱡ᱾ ᱚᱞ ᱪᱤᱠᱤ ᱨᱮᱱ ᱫᱚ ᱵᱚᱸᱜᱟ ᱵᱩᱨᱩ ᱵᱤᱫᱩ ᱪᱟᱸᱫᱟᱱ ᱫᱚ, ᱚᱱᱟ ᱵᱤᱫᱩ ᱪᱟᱸᱫᱟᱱ ᱫᱚᱞᱮ ᱯᱩᱡᱟᱹᱭᱮᱫᱟ᱾ ᱟᱨ ᱪᱮᱫᱟᱜ ᱢᱮᱱᱠᱷᱟᱱ ᱫᱚ ᱚᱞ ᱟᱹᱠᱤᱞ ᱧᱟᱢ ᱞᱟᱹᱜᱤᱫ, ᱟᱞᱮ ᱦᱚᱸ ᱵᱩᱫᱽᱫᱷᱤ ᱜᱮᱭᱟᱱ ᱮᱢᱚᱜ ᱞᱟᱹᱜᱤᱫ, ᱧᱟᱢ ᱞᱟᱹᱜᱤᱫ, ᱢᱤᱫᱴᱮᱡ ᱟᱞᱮ ᱥᱳᱪ ᱞᱟᱹᱴᱩᱭ ᱞᱟᱹᱜᱤᱫ, ᱟᱨ ᱚᱱᱟ ᱞᱟᱹᱜᱤᱫ ᱛᱮ ᱯᱩᱡᱟᱹᱜ ᱠᱟᱱᱟ᱾ ᱦᱟᱱᱟ ᱱᱤᱭᱟᱹ ᱫᱷᱚᱨᱚᱢ ᱨᱮᱠᱚ ᱪᱟᱞᱟᱜ ᱠᱟᱱᱟ ᱟᱵᱚ ᱥᱟᱱᱛᱟᱲ ᱦᱚᱲ, ᱩᱱᱠᱩ ᱞᱟᱹᱜᱤᱫ ᱪᱮᱫ ᱥᱟᱸᱫᱮᱥ ᱮ ᱮᱢᱚᱜᱼᱟ? ᱴᱷᱤᱠ ᱜᱮᱭᱟ᱾ ᱡᱩᱫᱤ ᱟᱯᱱᱟᱨᱟᱜ ᱫᱷᱚᱨᱚᱢ ᱵᱟᱹᱜᱤ ᱠᱟᱛᱮ ᱮᱴᱟᱜ ᱦᱚᱲ ᱴᱷᱮᱱ ᱯᱮ ᱪᱟᱞᱟᱣ ᱵᱟᱲᱟᱣ ᱟᱠᱟᱱ, ᱚᱠᱚᱭ ᱠᱚ ᱪᱟᱞᱟᱣ ᱵᱟᱲᱟᱣ ᱟᱠᱟᱱ ᱚᱱᱠᱟ ᱟᱵᱚᱨᱮᱱ ᱥᱟᱱᱛᱟᱲ ᱵᱚᱭᱦᱟ ᱠᱚ, ᱩᱱᱠᱩ ᱞᱟᱹᱜᱤᱫ ᱛᱮ ᱤᱧᱟᱹᱜ ᱢᱤᱫᱴᱮᱱ ᱥᱟᱸᱫᱮᱥ ᱪᱮᱫ ᱠᱟᱱᱟ ᱢᱮᱱᱠᱷᱟᱱ ᱫᱚ, ᱡᱩᱫᱤ ᱟᱯᱱᱟᱨ ᱨᱮᱱ ᱜᱚᱜᱚ ᱵᱟᱵᱟ ᱵᱟᱹᱜᱤ ᱠᱟᱛᱮ ᱮᱴᱟᱜ ᱦᱚᱲ ᱨᱮᱱ ᱜᱚᱜᱚ ᱵᱟᱵᱟ ᱟᱯᱱᱟᱨ ᱞᱮᱠᱷᱟᱡ, ᱟᱢ ᱛᱤᱱᱟᱹᱜ ᱫᱤᱱᱮᱢ ᱢᱚᱡᱮᱭᱟ, ᱤᱱᱟᱹᱜ ᱫᱤᱱ ᱢᱚᱛᱚ ᱟᱢᱮ ᱢᱚᱡᱽ ᱢᱮᱭᱟ᱾ ᱚᱱᱟ ᱞᱟᱹᱜᱤᱫ ᱛᱮ ᱟᱯᱱᱟᱨ ᱜᱚᱜᱚ ᱵᱟᱵᱟ ᱫᱚ ᱡᱟᱦᱟᱸ ᱞᱮᱠᱟ ᱨᱮᱦᱚᱸ, ᱨᱮᱸᱜᱮᱡ ᱨᱮᱦᱚᱸᱭ, ᱠᱤᱥᱟᱹᱬ ᱨᱮᱦᱚᱸᱭ, ᱡᱟᱦᱟᱸ ᱞᱮᱠᱟ ᱨᱮᱦᱚᱸ ᱟᱢᱨᱮᱱ ᱫᱚ ᱟᱢᱨᱮᱱ ᱠᱟᱱ ᱜᱮᱭᱟᱭ᱾ ᱚᱱᱟᱛᱮ ᱟᱯᱱᱟᱨ ᱨᱮᱱ ᱫᱚ ᱟᱯᱱᱟᱨ ᱠᱚ ᱦᱩᱭᱩᱜᱼᱟ᱾ ᱚᱱᱟᱛᱮ ᱟᱯᱮ ᱦᱤᱡᱩᱜ ᱦᱩᱭᱩᱜᱼᱟ ᱢᱮᱱᱛᱮ ᱤᱧᱟᱹᱜ ᱫᱚ ᱢᱤᱫᱴᱮᱡ ᱥᱟᱸᱫᱮᱥ᱾ ᱦᱮᱸ, ᱪᱮᱫᱟᱜ ᱥᱮ ᱟᱯᱱᱟᱨ ᱫᱚ ᱟᱯᱱᱟᱨ ᱞᱮᱠᱟ ᱫᱚ, ᱟᱯᱱᱟᱨ ᱫᱚ ᱡᱟᱦᱟᱸ ᱞᱮᱠᱟ ᱨᱮᱦᱚᱸ ᱟᱯᱱᱟᱨᱤᱡ ᱠᱟᱱ ᱜᱮᱭᱟ ᱛᱷᱚᱨ᱾ ᱚᱱᱟ ᱞᱟᱹᱜᱤᱫ ᱛᱮ ᱱᱤᱛᱚᱜ ᱵᱟᱝ ᱫᱚ ᱵᱩᱡᱷᱟᱹᱣ ᱠᱟᱛᱮ, ᱵᱟᱝ ᱫᱚ ᱵᱮᱜᱚᱨ ᱵᱩᱡᱷᱟᱹᱣ ᱠᱟᱛᱮ ᱯᱮ ᱯᱟᱥᱱᱟᱣ ᱵᱟᱲᱟᱣ ᱟᱠᱟᱱ ᱛᱟᱵᱚᱱ, ᱢᱮᱱᱠᱷᱟᱱ ᱫᱚ ᱡᱩᱫᱤ ᱟᱨᱦᱚᱸ ᱟᱯᱱᱟᱨ ᱢᱚᱱᱮ ᱠᱷᱚᱡ ᱯᱮ ᱦᱚᱲ ᱠᱟᱹᱱᱟᱹᱧ ᱢᱮᱱᱛᱮ ᱯᱮ ᱢᱮᱱᱚᱜ ᱠᱟᱱ ᱠᱷᱟᱡ, ᱢᱤᱫ ᱫᱚᱢ ᱨᱩᱣᱟᱹᱲᱚᱜ ᱯᱮ ᱟᱯᱱᱟᱨᱟᱜ ᱟᱹᱨᱤᱪᱟᱹᱞᱤ ᱨᱮᱜᱮ᱾ ᱱᱤᱱᱟᱹᱜ ᱜᱤᱧ ᱨᱚᱲᱮᱫ ᱛᱟᱵᱚᱱᱟ᱾ ᱟᱹᱰᱤ ᱟᱹᱰᱤ ᱥᱟᱨᱦᱟᱣ ᱟᱨ ᱡᱚᱦᱟᱨ ᱜᱮ᱾ ᱟᱪᱪᱷᱟ, ᱴᱷᱤᱠ ᱜᱮᱭᱟ, ᱡᱚᱦᱟᱨ ᱜᱮ᱾